ᱛᱤᱧᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱢᱮᱱᱟᱜ ᱞᱮᱭᱟ᱾ ᱵᱷᱟᱜᱮ ᱫᱚ ᱵᱟᱝ, ᱟᱞᱮ ᱫᱚ ᱰᱟᱠᱛᱟᱨ ᱴᱷᱮᱱ ᱞᱮ ᱪᱟᱞᱟᱜ ᱠᱟᱱᱟ᱾ ᱤᱧ ᱜᱮ ᱠᱟᱹᱴᱤᱡ ᱥᱚᱨᱤᱨ ᱚᱥᱩᱥᱛᱷᱚ ᱜᱮᱛᱤᱧᱟ ᱟᱨ ᱦᱚᱪᱪᱷᱮ ᱫᱟᱜ ᱫᱟᱭ ᱛᱮᱦᱮᱧ ᱫᱚ, ᱳᱭ ᱡᱚᱱᱱᱚ ᱴᱳᱴᱳ ᱛᱮᱜᱮ ᱞᱮ ᱪᱟᱞᱟᱜ ᱠᱟᱱᱟ, ᱢᱚᱴᱚᱨ ᱥᱟᱭᱠᱮᱞ ᱛᱮ ᱵᱟᱞᱮ ᱪᱟᱞᱟᱜ ᱠᱟᱱᱟ᱾ ᱟᱨ ᱪᱟᱞᱟᱣ ᱪᱟᱞᱟᱣ ᱴᱷᱤᱠ ᱜᱮᱭᱟ, ᱟᱨᱦᱚᱸ ᱦᱟᱱᱮ ᱞᱟᱦᱟ ᱴᱷᱮᱱ ᱯᱳᱞ ᱨᱟᱹᱯᱩᱫ ᱟᱠᱟᱱᱟ, ᱪᱤᱠᱟᱹ ᱠᱟᱛᱮ ᱡᱮᱞᱮ ᱪᱟᱞᱟᱜᱼᱟ? ᱫᱤᱥᱟᱹ ᱫᱚ ᱵᱟᱭ ᱫᱤᱥᱟᱹᱜ ᱠᱟᱱᱟ᱾ ᱦᱚᱪᱪᱷᱮ ᱪᱟᱞᱟᱣ ᱠᱟᱱᱟ ᱤᱧ ᱵᱟᱵᱟ ᱟᱨ ᱩᱱᱤ ᱴᱳᱴᱳ ᱰᱨᱟᱭᱵᱷᱟᱨ, ᱧᱮᱧᱮᱞ ᱠᱤᱱ ᱪᱟᱞᱟᱣ ᱠᱟᱱᱟ ᱯᱟᱨᱚᱢ ᱜᱟᱱᱚᱜᱼᱟ ᱥᱮ ᱵᱟᱝ ᱜᱟᱱᱚᱜᱼᱟ᱾ ᱡᱩᱫᱤ ᱵᱟᱝ ᱜᱟᱱᱚᱜᱼᱟ ᱛᱚ ᱢᱟᱱᱮ ᱟᱹᱰᱤ ᱥᱟᱺᱜᱤᱧ ᱛᱮ ᱟᱨᱦᱚᱸ ᱟᱹᱪᱩᱨ ᱦᱩᱭᱩᱜ ᱛᱟᱞᱮᱭᱟ, ᱵᱟᱨ ᱥᱮᱫ ᱛᱮ ᱨᱟᱥᱛᱟ ᱢᱮᱱᱟᱜᱼᱟ, ᱦᱚᱝᱜᱚᱨ ᱪᱟᱞᱟᱜ ᱨᱟᱥᱛᱟ᱾ ᱡᱩᱫᱤ ᱪᱟᱞᱟᱣ ᱜᱟᱱᱚᱜ ᱠᱷᱟᱱ ᱟᱬᱜᱚ ᱠᱟᱛᱮ, ᱟᱞᱮ ᱟᱬᱜᱚ ᱠᱟᱛᱮ ᱛᱚ ᱴᱷᱤᱠ ᱜᱮᱭᱟ, ᱵᱟᱠᱷᱟᱱ ᱫᱚ ᱟᱹᱰᱤ ᱥᱟᱺᱜᱤᱧ ᱛᱮ ᱟᱹᱪᱩᱨ ᱦᱩᱭᱩᱜ ᱛᱟᱞᱮᱭᱟ᱾ ᱱᱤᱛᱚᱜ ᱡᱩᱫᱤ ᱡᱟᱦᱟᱸ ᱞᱮᱠᱟ ᱛᱮᱞᱮ ᱯᱟᱨᱚᱢᱚᱜᱼᱟ ᱱᱟᱜ ᱠᱷᱟᱱ ᱦᱮᱡ ᱫᱚ ᱠᱳᱱᱳ ᱚᱥᱩᱵᱤᱫᱷᱟ ᱫᱚ ᱵᱟᱝ ᱦᱩᱭᱩᱜᱼᱟ, ᱦᱟᱱᱛᱮ ᱛᱮᱞᱮ ᱦᱤᱡᱩᱜᱼᱟ᱾ ᱱᱤᱛᱚᱜ ᱪᱟᱞᱟᱣ ᱜᱮᱛᱚ ᱥᱚᱢᱚᱥᱥᱟ, ᱪᱤᱠᱟᱹ ᱛᱮᱞᱮ ᱪᱟᱞᱟᱜᱼᱟ? ᱟᱨ ᱥᱚᱢᱚᱭ ᱦᱩᱭ ᱟᱠᱟᱱ ᱛᱮ ᱰᱟᱠᱛᱟᱨ ᱦᱮᱡ ᱨᱮᱱᱟᱜ 9ᱴᱟ ᱥᱚᱢᱚᱭ ᱦᱤᱡᱩᱜ ᱟᱭ, ᱠᱤᱱᱛᱩ ᱪᱤᱠᱟᱹ ᱛᱮᱞᱮ ᱪᱟᱞᱟᱜᱼᱟ ᱚᱱᱟᱜᱮ ᱪᱤᱱᱛᱟᱹ᱾ ᱧᱮᱞ ᱞᱮᱫ ᱜᱮᱞᱮ ᱪᱤᱠᱟᱹ ᱛᱮᱞᱮ ᱪᱟᱞᱟᱜᱼᱟ, ᱫᱚᱢᱮ ᱦᱚᱲ ᱠᱚ ᱡᱟᱣᱨᱟ ᱟᱠᱟᱱᱟ᱾ ᱥᱮᱛᱟᱜ ᱫᱚ ᱦᱚᱲ ᱚᱲᱟᱜ ᱠᱷᱚᱱ ᱜᱮ ᱵᱟᱠᱚ ᱩᱰᱩᱠᱚᱜ ᱠᱟᱱᱟ, ᱱᱤᱛᱚᱜ ᱛᱚ ᱩᱱᱟᱹᱜ ᱥᱚᱢᱚᱭ ᱠᱚ ᱧᱟᱢ ᱠᱟᱫᱟ ᱡᱟᱹᱱᱤᱡ᱾ ᱠᱟᱹᱴᱤᱡ ᱦᱟᱞᱠᱟ ᱦᱟᱞᱠᱟᱭ ᱫᱟᱜ ᱮᱫᱟ, ᱵᱟᱠᱷᱟᱱ ᱫᱚᱢᱮ ᱥᱮᱛᱟᱜ ᱠᱷᱚᱱ ᱫᱟᱜ᱾ তো গাইস, কি করতেছি? ᱯᱷᱟᱭᱱᱟᱞᱤ ᱰᱟᱠᱛᱟᱨ ᱫᱮᱠᱷᱟᱣ ᱫᱚ ᱦᱩᱭ ᱠᱟᱱ ᱛᱟᱞᱮᱭᱟ᱾ ᱱᱤᱛᱚᱜ ᱫᱚ ᱚᱲᱟᱜ ᱞᱮ ᱪᱟᱞᱟᱜ ᱠᱟᱱᱟ, ᱠᱟᱹᱴᱤᱡ ᱢᱟᱨᱠᱮᱴ ᱞᱮ ᱵᱚᱞᱚ ᱟᱠᱟᱱᱟ᱾ ᱟᱨ ᱛᱮᱦᱮᱧ ᱫᱚᱞᱮ ᱥᱳᱲᱮ ᱞᱟᱹᱜᱤᱫ, ᱳᱭ ᱡᱚᱱᱱᱚ ᱢᱟᱨᱠᱮᱴ ᱤᱧ ᱵᱟᱵᱟᱭ ᱪᱟᱞᱟᱣ ᱟᱠᱟᱱᱟ, ᱡᱤᱞᱮ ᱦᱟᱛᱟᱣ ᱛᱟᱞᱮᱭᱟ ᱠᱟᱹᱴᱤᱡ ᱟᱨ ᱚᱲᱟᱜ ᱞᱮ ᱪᱟᱞᱟᱜᱼᱟ ᱮᱠᱫᱚᱢ᱾ ᱟᱨ ᱱᱤᱛᱚᱜ ᱫᱚ ᱚᱱᱠᱟ ᱛᱮᱫᱚ ᱵᱟᱞᱮ ᱪᱟᱞᱟᱜᱼᱟ, ᱡᱟᱦᱟᱸ ᱞᱮᱠᱟᱛᱮ ᱮᱱᱟᱝ ᱞᱮ ᱦᱮᱡ ᱟᱠᱟᱱᱟ, ᱫᱚᱢᱮ ᱫᱟᱜ ᱱᱟᱜ ᱠᱷᱟᱱ ᱛᱤᱱᱟᱹᱜ ᱪᱚ ᱱᱤᱛᱚᱜ ᱫᱚ ᱚᱵᱚᱥᱛᱟ ᱠᱷᱟᱨᱟᱯ ᱟᱠᱟᱱᱟ᱾ ᱟᱨ ᱡᱟ ᱞᱮ ᱦᱮᱡ ᱟᱠᱟᱱᱟ ᱛᱟᱭ ᱫᱟᱜ ᱫᱟ, ᱠᱟᱹᱴᱤᱡ ᱦᱚᱸ ᱵᱟᱭ ᱵᱚᱱᱫᱚ ᱟᱠᱟᱫᱟ, ᱮᱠᱤ ᱨᱚᱠᱚᱢ ᱫᱟᱜ ᱡᱚᱨᱚᱜ ᱠᱟᱱ ᱜᱮᱭᱟ᱾ ᱛᱚ ᱪᱮᱫ ᱞᱮ ᱦᱟᱛᱟᱣᱟ? ᱟᱨ ᱵᱟᱵᱟ ᱞᱟᱹᱜᱤᱫ ᱠᱟᱹᱴᱤᱡ ᱥᱟᱭᱠᱮᱞ ᱞᱮ ᱧᱮᱞᱟ ᱥᱮ ᱵᱟᱞᱮ ᱧᱮᱞᱟ ᱵᱟᱹᱧ ᱵᱟᱲᱟᱭᱟ, ᱠᱟᱹᱴᱤᱡ ᱞᱮ ᱧᱮᱞ ᱞᱮ ᱢᱚᱱᱮᱭᱮᱫᱟ᱾ ᱫᱟᱜ᱾ ᱧᱮᱞ ᱫᱟᱲᱮᱭᱟᱜᱼᱟ ᱞᱮ ᱥᱮ ᱵᱟᱝ ᱠᱤ ᱡᱟᱹᱱᱤ᱾ ᱠᱟᱹᱴᱤᱡ ᱜᱮᱞᱮ ᱧᱮᱞᱟ, ᱨᱟᱹᱥᱠᱟᱹ ᱜᱮ ᱵᱟᱵᱟ ᱠᱤᱨᱤᱧᱟᱭ ᱥᱟᱭᱠᱮᱞ ᱠᱚ᱾ ᱛᱤᱱᱟᱹᱜ ᱵᱟᱭ ᱦᱟᱨᱟ ᱠᱟᱱᱟ, ᱥᱟᱭᱠᱮᱞ ᱠᱤᱨᱤᱧ ᱨᱮᱜᱮ ᱦᱚᱨᱚᱵᱚᱨᱚ᱾ ᱪᱮᱫ ᱠᱚ ᱦᱟᱛᱟᱣ ᱟᱹᱜᱩᱭᱮᱫᱟ ᱤᱧ ᱵᱟᱵᱟ ᱱᱟᱜ ᱠᱷᱟᱱ, ᱡᱤᱞ ᱟᱨ ᱥᱚᱵᱽᱡᱤ ᱠᱚ ᱡᱩᱫᱤ ᱦᱟᱛᱟᱣ ᱟᱹᱜᱩᱭᱮᱫᱟ᱾ ᱫᱚᱢᱮ ᱡᱳᱨᱮ ᱫᱟᱜᱮᱫ ᱫᱚᱭᱟ, ᱪᱤᱠᱟᱹᱛᱮ ᱚᱲᱟᱜ ᱵᱚ ᱪᱟᱞᱟᱜᱼᱟ? ᱫᱚᱢᱮ ᱡᱳᱨᱮ ᱫᱟᱜ ᱫᱟ᱾ ᱛᱤᱨᱮ ᱚᱲᱟᱜ ᱞᱮ ᱪᱟᱞᱟᱜᱼᱟ ᱡᱮ ᱛᱟᱨ ᱪᱤᱱᱛᱟᱹ, ᱫᱚᱢᱮ ᱡᱳᱨ ᱱᱤᱛᱚᱜ ᱫᱚ ᱫᱟᱜ ᱟᱨᱟᱢᱵᱚ ᱠᱟᱫᱟ᱾ ᱡᱟ ᱞᱮ ᱪᱟᱞᱟᱜ ᱠᱟᱱᱟ ᱛᱟ ᱫᱟᱜ᱾ ᱱᱤᱛᱚᱜ ᱦᱚᱸ ᱫᱟᱜ᱾ ᱚᱲᱟᱜ ᱥᱩᱨ ᱢᱤᱫᱴᱮᱱ ᱫᱚᱠᱟᱱ ᱢᱮᱱᱟᱜᱼᱟ, ᱱᱚᱸᱰᱮ ᱞᱮ ᱡᱚᱢ ᱫᱟ ᱞᱟᱹᱰᱩ᱾ ᱪᱮᱫ ᱞᱟᱹᱰᱩ ᱵᱟᱝ, ᱜᱚᱲ ᱵᱟᱡᱟᱨ ᱨᱮ ᱵᱚᱲᱚ ᱵᱚᱲᱚ ᱫᱚᱠᱟᱱ ᱵᱟᱠᱚ ᱠᱷᱩᱞᱟᱹᱣ ᱠᱟᱫᱟ, ᱡᱟᱢᱟ ᱫᱚᱠᱟᱱ, ᱡᱩᱛᱟᱹ ᱫᱚᱠᱟᱱ, ᱪᱮᱫ ᱫᱚᱠᱟᱱ ᱠᱚ ᱠᱷᱩᱞᱟᱹᱣ ᱠᱟᱫᱟ᱾ ᱥᱟᱭᱠᱮᱞ ᱵᱟᱞᱮ ᱧᱟᱢ ᱞᱮᱫᱟ, ᱵᱟᱠᱷᱟᱱ ᱞᱮ ᱧᱮᱞᱟ᱾ ᱟᱨ ᱠᱤᱪᱷᱩ ᱫᱤᱱ ᱯᱚᱨᱮ ᱜᱮ ᱦᱮᱡ ᱦᱩᱭᱩᱜᱼᱟ, ᱳᱭ ᱡᱚᱱᱱᱚ ᱵᱤᱥᱮᱥ ᱠᱚᱨᱮ ᱵᱟᱞᱮ ᱧᱮᱞ ᱞᱮᱫᱟ, ᱵᱟᱠᱷᱟᱱ ᱞᱮ ᱧᱮᱞ ᱠᱮᱭᱟ᱾ ᱟᱨ ᱱᱩᱱᱟᱹᱜ ᱫᱟᱜ ᱧᱮᱞᱟᱢ ᱪᱤᱠᱟᱹᱛᱮ? ᱡᱟᱭ ᱫᱟᱜ ᱫᱟ, ᱵᱟᱵᱟᱨᱮ᱾ ᱡᱟᱦᱟᱸ ᱥᱮᱫ ᱤᱭᱟᱹ ᱠᱚ ᱢᱮᱱᱟᱜᱼᱟ, ᱩᱱᱠᱩ ᱫᱚ ᱫᱚᱢᱮ ᱚᱥᱩᱵᱤᱫᱷᱟ᱾ ᱱᱟᱹᱭ ᱠᱚ, ᱩᱱᱠᱩ ᱫᱚ ᱪᱤᱠᱟᱹ ᱛᱮᱠᱚ ᱯᱟᱨᱚᱢᱚᱜᱼᱟ? ᱰᱟᱝᱨᱤ ᱠᱚᱠᱚ ᱪᱟᱜ ᱠᱟᱱᱟ, ᱰᱟᱝᱨᱤ ᱜᱩᱯᱤ ᱪᱮᱫ ᱞᱮᱠᱟ ᱡᱷᱚᱯᱚᱨ ᱡᱷᱚᱯᱚᱨᱚᱜ ᱠᱟᱱᱟ᱾ ᱛᱤᱨᱮ ᱡᱮ ᱚᱲᱟᱜ ᱞᱮ ᱪᱟᱞᱟᱜᱼᱟ, ᱵᱷᱟᱜᱮ ᱵᱟᱭ ᱵᱩᱡᱷᱟᱹᱜ ᱠᱟᱱᱟ, ᱟᱫᱚ ᱱᱚᱝᱠᱟ ᱞᱚᱦᱚᱫ᱾ ᱪᱮᱫ ᱞᱮᱠᱟ ᱩᱱᱠᱩ ᱰᱟᱹᱝᱨᱤ ᱠᱚ ᱞᱚᱦᱚᱫᱚᱜ ᱠᱟᱱᱟ᱾ ᱫᱚᱢᱮ ᱱᱤᱛᱚᱜ ᱫᱚ ᱵᱮᱥᱤ ᱵᱟᱹᱲᱛᱤ ᱠᱟᱫᱟᱭ ᱫᱟᱜ᱾ ᱟᱨ ᱟᱞᱮ ᱫᱚ ᱮᱠᱫᱚᱢ ᱮᱥᱮᱫ ᱨᱮ᱾ ᱵᱟᱡᱟᱨ ᱠᱷᱚᱱ ᱦᱮᱡ ᱠᱟᱛᱮ ᱱᱚᱛᱮ ᱨᱮ ᱥᱳᱲᱮᱧ ᱪᱚᱸᱫᱟ ᱟᱠᱟᱫᱟ᱾ ᱥᱳᱲᱮᱧ ᱪᱚᱸᱫᱟ ᱟᱠᱟᱫᱟ ᱟᱨ ᱯᱚᱴᱚᱞ ᱵᱷᱟᱹᱡᱤ ᱦᱩᱭᱩᱜᱼᱟ, ᱯᱚᱴᱚᱞᱤᱧ ᱜᱮᱫ ᱞᱟᱹᱜᱤᱫ᱾ ᱫᱚᱢᱮ ᱫᱩᱦᱟᱹ ᱠᱟᱱᱟ, ᱢᱮᱫ ᱨᱮ ᱫᱚᱢᱮ ᱞᱟᱜᱟᱜ ᱠᱟᱱᱟ᱾ ᱥᱮᱸᱜᱮᱞ ᱛᱮ ᱤᱥᱤᱱ ᱥᱮ ᱨᱟᱱᱱᱟ ᱚᱲᱟᱜ ᱨᱮᱫᱚ ᱫᱩᱦᱟᱹᱜ ᱜᱮᱭᱟ ᱟᱨ ᱞᱟᱜᱟᱜ ᱜᱮᱭᱟ ᱢᱮᱫ ᱨᱮ ᱡᱟᱦᱟᱸᱭ ᱤᱥᱤᱱᱟᱭ᱾ ᱟᱨ ᱡᱟᱦᱟᱸᱭ ᱠᱚ ᱛᱟᱦᱮᱱᱟ ᱩᱱᱠᱩ ᱦᱚᱸ ᱞᱟᱜᱟᱣ ᱟᱠᱚ ᱜᱮᱭᱟ, ᱢᱟᱱᱮ ᱫᱩᱦᱟᱹ ᱫᱚ ᱪᱮᱫ ᱤᱧ ᱞᱟᱹᱭᱟ᱾ ᱟᱨ ᱢᱟᱫ ᱥᱟᱦᱟᱱ ᱵᱮᱥᱤ ᱫᱩᱦᱟᱹᱜᱼᱟ, ᱢᱟᱫ ᱥᱟᱦᱟᱱ ᱛᱮᱜᱮᱧ ᱤᱥᱤᱱ ᱮᱫᱟ᱾ ᱛᱚ ᱯᱚᱴᱚᱞᱤᱧ ᱜᱮᱫ ᱞᱟᱹᱜᱤᱫ, ᱯᱚᱴᱚᱞ ᱵᱷᱟᱹᱡᱤ ᱟᱨ ᱡᱤᱞ ᱥᱚᱲᱮ᱾ ᱡᱤᱞ ᱥᱚᱲᱮ ᱥᱟᱶ ᱦᱚᱛᱚᱫ ᱤᱧ ᱢᱮᱥᱟ ᱠᱟᱣᱫᱟ ᱟᱨ ᱰᱟᱹᱞ᱾ ᱥᱚᱲᱮ ᱠᱚᱧ ᱤᱥᱤᱱ ᱞᱟᱹᱜᱤᱫ᱾ ᱫᱮᱞᱟ ᱟᱹᱜᱩ ᱦᱚᱴᱚ ᱠᱟᱜ ᱢᱮ᱾ ᱱᱤᱛᱚᱜ ᱥᱮᱛᱟᱜ ᱠᱷᱚᱱ ᱫᱚᱢᱮ ᱡᱳᱨᱮ ᱫᱟᱜ ᱮᱫᱟ ᱟᱨ ᱛᱮᱦᱮᱧ ᱚᱲᱟᱜ ᱪᱟᱞᱟᱣ ᱨᱮᱱᱟᱜ ᱠᱟᱛᱷᱟ ᱛᱟᱹᱞᱤᱧ᱾ ᱟᱫᱚ ᱞᱤᱧ ᱪᱟᱞᱟᱣ ᱫᱟᱲᱮᱭᱟᱜᱼᱟ ᱥᱮ ᱵᱟᱹᱞᱤᱧ ᱪᱟᱞᱟᱣ ᱫᱟᱲᱮᱭᱟᱜᱼᱟ, ᱠᱤ ᱡᱟᱹᱱᱤ ᱪᱚ ᱱᱟᱜ ᱠᱷᱟᱱ᱾ ᱱᱤᱛᱚᱜ ᱠᱟᱹᱴᱤᱡ ᱯᱷᱟᱸᱠ ᱠᱟᱫᱟᱭ, ᱱᱤᱛᱚᱜ ᱥᱚᱢᱚᱭ ᱤᱱᱟᱹᱜ 10ᱴᱟ, 10:30 ᱜᱟᱱ ᱵᱟᱡᱟᱜ ᱠᱟᱱᱟ᱾ ᱟᱨᱮ ᱫᱟᱜ ᱫᱟᱭ ᱥᱮ ᱪᱤᱠᱟᱹᱭᱮᱫᱟ ᱱᱟᱜ ᱠᱷᱟᱱ᱾ ᱟᱨ ᱛᱮᱦᱮᱧ ᱫᱚ ᱥᱮᱛᱟᱜ ᱨᱮᱦᱚᱸ ᱫᱟᱠᱟ ᱵᱟᱞᱮ ᱤᱥᱤᱱ ᱠᱟᱫᱟ, ᱠᱷᱟᱹᱡᱟᱹᱲᱤ ᱞᱮ ᱡᱚᱢ ᱠᱟᱫᱟ᱾ ᱟᱨ ᱦᱚᱞᱟ ᱵᱟᱥᱠᱮ ᱥᱳᱲᱮ ᱛᱟᱦᱮᱸ ᱠᱟᱱ ᱛᱟᱞᱮᱭᱟ ᱦᱚᱞᱟᱱᱟᱜ, ᱚᱱᱟ ᱠᱚ᱾ ᱟᱨ ᱱᱤᱛᱚᱜ ᱡᱷᱚᱛᱚ ᱩᱛᱩ ᱠᱚᱧ ᱜᱮᱫ ᱟᱠᱟᱫᱟ, ᱩᱛᱩᱭ ᱦᱩᱭᱩᱜᱼᱟ᱾ ᱯᱟᱹᱭᱞᱟᱹ ᱩᱛᱩᱧ ᱤᱥᱤᱱᱟ, ᱛᱟᱨᱯᱚᱨᱮ ᱫᱟᱠᱟᱧ ᱤᱥᱤᱱᱟ᱾ ᱟᱨ ᱤᱧ ᱢᱟ ᱫᱚᱭ ᱫᱚᱦᱚ ᱟᱠᱟᱫᱮᱭᱟ ᱵᱟᱵᱟ᱾ ᱛᱮᱦᱮᱧ ᱫᱚ ᱱᱚᱣᱟ ᱠᱚ ᱩᱛᱩᱭ ᱦᱩᱭᱩᱜ ᱞᱟᱹᱜᱤᱫ᱾ ᱦᱟᱹᱠᱩ ᱢᱮᱱᱟᱜ ᱠᱚᱣᱟ, ᱠᱟᱞᱞᱟ ᱵᱷᱟᱹᱡᱤ ᱦᱩᱭᱩᱜᱼᱟ, ᱟᱨ ᱱᱚᱰᱮ ᱟᱹᱞᱩ ᱟᱨ ᱦᱚᱛᱚᱫ᱾ ᱛᱮᱦᱮᱧ ᱫᱚ ᱱᱚᱣᱟ ᱠᱚᱜᱮ ᱩᱛᱩᱭ ᱦᱩᱭᱩᱜᱼᱟ᱾ ᱟᱨ ᱜᱮᱥ ᱨᱮ ᱩᱛᱩᱧ ᱪᱚᱸᱫᱟ ᱟᱠᱟᱫᱟ, ᱥᱩᱱᱩᱢᱤᱧ ᱪᱚᱸᱫᱟ ᱟᱠᱟᱫᱟ᱾ ᱦᱟᱹᱠᱩ ᱩᱛᱩ ᱫᱚ ᱤᱥᱤᱱ ᱦᱩᱭ ᱠᱟᱱ ᱛᱤᱧᱟ, ᱟᱨ ᱫᱟᱠᱟᱧ ᱪᱚᱸᱫᱟ ᱟᱠᱟᱫᱟ, ᱚᱱᱛᱮ ᱨᱮ ᱦᱚᱛᱚᱫ ᱩᱛᱩᱧ ᱪᱚᱸᱫᱟ ᱟᱠᱟᱫᱟ, ᱟᱨ ᱠᱟᱞᱞᱟ ᱵᱷᱟᱹᱡᱤ ᱞᱮᱠᱷᱟᱱ ᱜᱮ ᱩᱛᱩ ᱫᱟᱠᱟ ᱫᱚ ᱡᱷᱚᱛᱚ ᱠᱚᱢᱯᱞᱤᱴᱚᱜ ᱛᱤᱧᱟ᱾ ᱫᱚᱢᱮ ᱫᱩᱦᱟᱹᱜ ᱠᱟᱱᱟ, ᱢᱟᱫ ᱥᱟᱦᱟᱱᱤᱧ ᱴᱷᱮᱠᱟᱣ ᱠᱟᱫᱟ᱾ ᱢᱟᱫ ᱥᱟᱦᱟᱱ ᱫᱚ ᱵᱟᱲᱟᱭᱟᱯᱮ ᱫᱚᱢᱮ ᱫᱩᱦᱟᱹᱜᱼᱟ᱾